ᱡᱚᱦᱟᱨ ᱜᱮ, ᱤᱧ ᱥᱩᱢᱚᱛᱤ ᱦᱟᱸᱥᱫᱟ ᱚᱯᱷᱤᱥᱤᱭᱟᱞ ᱪᱮᱱᱮᱞ ᱨᱮ ᱥᱟᱱᱟᱢ ᱧᱮᱧᱮᱞᱤᱭᱟᱹ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱱᱚᱜᱼᱚᱭ ᱱᱤᱛᱚᱜ ᱱᱚᱰᱮ ᱥᱤᱱᱮᱢᱟ ᱥᱩᱴᱤᱝ ᱦᱩᱭᱩᱜ ᱠᱟᱱᱟ ᱥᱮ ᱢᱩᱵᱷᱤ ᱥᱩᱴᱤᱝ ᱦᱩᱭᱩᱜ ᱠᱟᱱᱟ, ᱱᱚᱜᱼᱚᱭ ᱜᱟᱹᱰᱤ ᱠᱚ ᱢᱮᱱᱟᱜᱼᱟ ᱟᱨ ᱪᱟᱞᱟᱜ ᱠᱟᱱᱟ ᱠᱚ, ᱟᱹᱰᱤ ᱠᱚ ᱦᱚᱨᱚᱵᱚᱨᱚᱜ ᱠᱟᱱᱟ᱾ ᱱᱤᱛᱚᱜ ᱫᱚ ᱮᱴᱟᱜ ᱯᱞᱮᱥ ᱠᱚ ᱪᱟᱞᱟᱜ ᱞᱟᱹᱜᱤᱫ, ᱚᱸᱰᱮ ᱥᱩᱴᱤᱝ, ᱱᱚᱰᱮᱱᱟᱜ ᱥᱩᱴᱤᱝ ᱫᱚ ᱦᱩᱭᱮᱱ ᱛᱟᱠᱚᱣᱟ᱾ ᱟᱨ ᱱᱩᱠᱩ ᱠᱚ ᱧᱮᱞᱮᱫ ᱠᱚ ᱛᱟᱵᱚᱱᱟ ᱯᱮ, ᱪᱮᱫ ᱞᱮᱠᱟ ᱛᱤᱱᱟᱹᱜ ᱜᱟᱱ ᱠᱮᱢᱨᱟ, ᱛᱤᱱᱟᱹᱜ ᱫᱚᱨᱥᱚᱠ, ᱛᱤᱱᱟᱹᱜ ᱦᱚᱲ ᱠᱚ ᱞᱟᱜᱟᱜᱼᱟ᱾ ᱱᱚᱛᱮ ᱯᱮ ᱧᱮᱞᱮᱫ ᱠᱚ ᱛᱟᱵᱚᱱ ᱜᱮᱭᱟ ᱱᱩᱠᱩ᱾ ᱟᱨ ᱥᱚᱢᱚᱭ ᱠᱚ ᱵᱟᱹᱱᱩᱜ ᱟᱱᱟ ᱨᱚᱲ ᱨᱮᱱᱟᱜ ᱥᱮ ᱜᱟᱞᱢᱟᱨᱟᱣ ᱨᱮᱱᱟᱜ᱾ ᱱᱚᱜᱼᱚᱭ ᱯᱮ ᱧᱮᱞᱮᱫ ᱠᱚ ᱛᱟᱵᱚᱱᱟ, ᱛᱤᱱᱟᱹᱜ ᱨᱚᱠᱚᱢᱟᱜ ᱥᱟᱢᱟᱱ ᱫᱚᱨᱠᱟᱨᱚᱜᱼᱟ᱾ ᱟᱨ ᱩᱱᱟᱹᱜ ᱟᱞᱜᱟ ᱛᱮᱫᱚ ᱢᱩᱵᱷᱤ ᱥᱩᱴᱤᱝ ᱫᱚ ᱵᱟᱝ ᱦᱩᱭᱩᱜᱼᱟ᱾ ᱱᱚᱜᱼᱚᱭ ᱯᱮ ᱧᱮᱞᱮᱫ ᱠᱚ ᱛᱟᱵᱚᱱ ᱜᱮᱭᱟ᱾ ᱟᱨ ᱴᱷᱤᱠ ᱜᱮᱭᱟ, ᱛᱚᱵᱮ ᱱᱚᱣᱟ ᱧᱮᱞ ᱛᱟᱵᱚᱱ ᱯᱮ, ᱱᱚᱣᱟ ᱵᱷᱤᱰᱤᱭᱳ ᱧᱮᱞ ᱠᱟᱛᱮ ᱠᱚᱢᱮᱱᱴ ᱛᱟᱵᱚᱱ ᱯᱮ, ᱠᱚᱢᱮᱱᱴ ᱠᱟᱛᱮ ᱵᱟᱰᱟᱭ ᱦᱚᱪᱚᱧ ᱯᱮ᱾ ᱟᱨ ᱯᱮ ᱠᱩᱥᱤᱭᱟᱜ ᱠᱷᱟᱱ ᱞᱟᱭᱤᱠ ᱥᱮ ᱥᱮᱭᱟᱨ ᱛᱟᱵᱚᱱ ᱯᱮ᱾ ᱟᱨ ᱡᱟᱦᱟᱸᱭ ᱠᱚ ᱤᱧᱟᱹᱜ ᱪᱮᱱᱮᱞ ᱨᱮᱯᱮ ᱱᱟᱣᱟ ᱜᱮᱭᱟ, ᱥᱟᱵᱥᱠᱨᱟᱭᱤᱵ ᱛᱟᱵᱚᱱ ᱯᱮ᱾ ᱟᱨ ᱥᱩᱨ ᱨᱮᱱᱟᱜ ᱵᱮᱞ ᱵᱚᱴᱚᱱ ᱦᱚᱸ ᱚᱛᱟ ᱛᱚᱨᱟᱭ ᱛᱟᱵᱚᱱ ᱯᱮ᱾ ᱴᱷᱤᱠ, ᱛᱤᱱᱟᱹᱜ ᱥᱟᱸᱜᱮ ᱱᱩᱠᱩ ᱠᱚ ᱦᱚᱲ ᱠᱚ ᱱᱚᱜᱼᱚᱭ ᱫᱮᱡᱚᱜ ᱠᱟᱱᱟ ᱠᱚ, ᱚᱱᱮ ᱠᱚ ᱜᱚᱜ ᱵᱟᱲᱟᱭᱮᱫᱟ ᱛᱤᱱᱟᱹᱜ ᱨᱚᱠᱚᱢᱟᱜ ᱥᱟᱢᱟᱱ ᱠᱚ ᱛᱟᱠᱚ᱾ ᱢᱟᱱᱮ ᱪᱮᱫ ᱞᱮᱠᱟᱱ ᱥᱟᱢᱟᱱ ᱠᱚ ᱱᱚᱜᱼᱚᱭ ᱜᱟᱹᱰᱤ ᱨᱮ ᱛᱤᱱᱟᱹᱜ ᱥᱟᱢᱟᱱ ᱛᱟᱠᱚ, ᱟᱹᱰᱤᱜᱟᱱ ᱜᱟᱹᱰᱤ ᱛᱟᱦᱮᱸ ᱠᱟᱱᱟ ᱟᱨᱦᱚᱸ᱾ ᱟᱨ ᱱᱚᱰᱮᱱᱟᱜ ᱵᱷᱤᱰᱤᱭᱳ ᱫᱚ ᱚᱱᱠᱟ ᱫᱚ ᱵᱟᱠᱚ ᱨᱟᱠᱟᱵ ᱦᱚᱪᱚᱣᱟᱜᱼᱟ ᱩᱱᱠᱩ ᱫᱚ, ᱨᱟᱠᱟᱵ ᱫᱚ ᱱᱚᱣᱟ ᱫᱚ ᱯᱟᱨᱢᱤᱥᱚᱱ ᱦᱟᱛᱟᱣ ᱦᱩᱭ ᱠᱟᱱᱟ᱾ ᱥᱟᱢᱟᱱ ᱠᱚ ᱵᱟᱥ ᱛᱮᱠᱚ ᱦᱮᱡ ᱟᱠᱟᱱᱟ᱾ ᱟᱨ ᱱᱚᱣᱟ ᱨᱮ ᱦᱤᱨᱳ ᱦᱤᱨᱳᱭᱤᱱ ᱠᱚᱫᱚ ᱵᱟᱠᱚ ᱦᱮᱡ ᱟᱠᱟᱱᱟ᱾ ᱦᱳᱭ, ᱪᱟᱞᱟᱣ ᱮᱱᱟ ᱠᱚ, ᱦᱮᱡ ᱞᱮᱱᱟ ᱠᱚ, ᱛᱚᱵᱮ ᱩᱱᱠᱩᱣᱟᱜ ᱫᱚ ᱵᱟᱠᱚ ᱦᱟᱛᱟᱣ ᱦᱚᱪᱚᱣᱟᱜᱼᱟ᱾ ᱦᱳᱭ, ᱩᱱᱠᱩᱣᱟᱜ ᱵᱷᱤᱰᱤᱭᱳ ᱫᱚ ᱵᱟᱠᱚ ᱦᱟᱛᱟᱣ ᱦᱚᱪᱚᱣᱟᱜᱼᱟ, ᱮᱞᱟᱣ ᱵᱟᱹᱱᱩᱜ ᱟᱱᱟ᱾ ᱟᱨ ᱪᱮᱫ ᱢᱩᱵᱷᱤ ᱦᱩᱭᱩᱜ ᱠᱟᱱᱟ, ᱚᱱᱟ ᱦᱚᱸ ᱢᱟᱱᱮ ᱞᱤᱠ ᱟᱣᱩᱴ ᱫᱚ ᱵᱟᱭ ᱜᱟᱱᱚᱜᱼᱟ᱾ ᱟᱨ ᱱᱚᱣᱟ ᱨᱮ ᱛᱤᱱᱟᱹᱜ ᱦᱚᱲ ᱠᱚ ᱫᱚᱨᱠᱟᱨᱚᱜᱼᱟ? ᱱᱚᱰᱮ ᱫᱚ ᱱᱚᱜᱼᱚᱭ ᱧᱮᱞ ᱡᱚᱝ ᱞᱮ ᱦᱮᱡ ᱞᱮᱱᱟ ᱛᱟᱦᱮᱸᱫ, ᱱᱩᱠᱩ ᱧᱮᱞᱮᱫ ᱠᱚᱣᱟ ᱯᱮ᱾ ᱱᱚᱰᱮ ᱛᱤᱱᱟᱹᱜ ᱢᱚᱡᱽ ᱡᱟᱭᱜᱟ ᱠᱟᱱᱟ, ᱪᱮᱫᱟᱜ ᱵᱟᱠᱚ ᱦᱤᱡᱩᱜᱼᱟ ᱥᱤᱱᱮᱢᱟ ᱥᱩᱴᱤᱝ ᱥᱮ? ᱟᱨ ᱱᱚᱜᱼᱚᱭ ᱱᱚᱰᱮ ᱱᱚᱜᱼᱚᱭ ᱵᱟᱲᱮ ᱫᱟᱨᱮ ᱯᱮ ᱧᱮᱞᱮᱫᱼᱟ, ᱵᱤᱥᱟᱞ ᱢᱟᱨᱟᱝ ᱵᱟᱲᱮ ᱫᱟᱨᱮ ᱦᱮᱱᱟᱜᱼᱟ, ᱩᱞ ᱫᱟᱨᱮ ᱠᱚ ᱢᱮᱱᱟᱜᱼᱟ, ᱟᱹᱰᱤᱜᱟᱱ ᱫᱟᱨᱮ ᱠᱚ ᱢᱮᱱᱟᱜᱼᱟ ᱱᱚᱰᱮ, ᱦᱟᱱᱮ ᱟᱹᱰᱤᱜᱟᱱ ᱚᱱᱠᱟᱱᱟᱜ ᱫᱚ ᱱᱚᱣᱟ ᱚᱱᱮ ᱚᱱᱟ ᱵᱟᱲᱮ ᱫᱟᱨᱮ ᱨᱮᱜᱮ ᱱᱟᱜ ᱥᱟᱹᱫᱷᱩ ᱵᱟᱵᱟ ᱛᱟᱠᱚ ᱫᱩᱲᱩᱵᱼᱟ᱾ ᱱᱚᱰᱮ? ᱦᱳᱭ᱾ ᱚ, ᱱᱚᱣᱟ ᱫᱚ ᱚᱱᱟ ᱫᱚ ᱵᱟᱭ ᱦᱩᱭ ᱞᱮᱱᱟ, ᱦᱩᱭᱩᱜᱼᱟ ᱱᱟᱜ ᱛᱟᱠᱚ ᱫᱚ᱾ ᱚ, ᱜᱟᱯᱟ ᱱᱚᱰᱮ ᱟᱨᱦᱚᱸ ᱱᱟᱜ ᱜᱟᱯᱟ ᱦᱚᱸ 30 ᱛᱟᱹᱨᱤᱠᱷ ᱫᱷᱟᱹᱨᱤᱡ ᱱᱚᱰᱮ ᱵᱷᱤᱰᱤᱭᱳ ᱥᱩᱴᱤᱝ ᱫᱚ ᱦᱩᱭᱩᱜᱼᱟ ᱱᱟᱜ, ᱢᱩᱵᱷᱤ ᱥᱩᱴᱤᱝ ᱫᱚ᱾ ᱟᱨ ᱛᱮᱦᱮᱧ ᱫᱚ ᱤᱱᱟᱹᱜ ᱜᱮ ᱛᱟᱠᱚ ᱱᱚᱰᱮᱱᱟᱜ ᱫᱚ, ᱟᱨ ᱮᱴᱟᱜ ᱯᱞᱮᱥ ᱨᱮ ᱱᱟᱜ ᱠᱚ ᱪᱟᱞᱟᱜ ᱠᱟᱱᱟ᱾ ᱥᱩᱴᱤᱝ᱾ ᱥᱩᱴᱤᱝ ᱧᱮᱞ ᱦᱮᱡ ᱦᱩᱭ ᱞᱮᱱᱟ᱾ ᱟᱫᱚ ᱚᱸᱰᱮ ᱜᱮ ᱢᱤᱫᱴᱟᱝ ᱵᱟᱹᱵᱩ ᱥᱟᱞᱟᱜ ᱧᱟᱯᱟᱢ ᱦᱩᱭ ᱠᱟᱱᱟ, ᱡᱟᱦᱟᱸᱭ ᱫᱚ ᱯᱷᱤᱞᱢ ᱤᱱᱰᱟᱥᱴᱨᱤ, ᱵᱚᱢᱵᱮ ᱯᱷᱤᱞᱢ ᱤᱱᱰᱟᱥᱴᱨᱤ ᱨᱮ ᱠᱟᱹᱢᱤᱭᱟ᱾ ᱟᱫᱚ ᱩᱱᱤ ᱥᱟᱞᱟᱜ ᱜᱮ ᱠᱟᱹᱴᱤᱡ ᱵᱚ ᱩᱯᱨᱩᱢᱚᱜᱼᱟ᱾ ᱡᱟᱦᱟᱸ ᱵᱟᱹᱲᱛᱤ ᱠᱟᱛᱷᱟ ᱠᱚᱫᱚ ᱜᱟᱞᱢᱟᱨᱟᱣ ᱫᱚ ᱵᱟᱝ ᱜᱟᱱᱚᱜᱼᱟ, ᱫᱚᱢᱮ ᱠᱚ ᱦᱚᱨᱚᱵᱚᱨᱚᱭᱮᱫ ᱠᱚᱣᱟ, ᱵᱟᱠᱚ ᱜᱟᱞᱢᱟᱨᱟᱣ ᱦᱚᱪᱚ ᱟᱠᱚ ᱠᱟᱱᱟ, ᱛᱤᱸᱜᱩ ᱨᱮᱱᱟᱜ ᱥᱚᱢᱚᱭ ᱵᱟᱠᱚ ᱮᱢᱟ ᱠᱚ ᱠᱟᱱᱟ, ᱫᱚᱢᱮ ᱠᱚ ᱵᱮᱥᱛᱚᱜᱼᱟ᱾ ᱱᱩᱠᱩ ᱧᱮᱞᱮᱫ ᱠᱚᱜᱮ ᱛᱟᱵᱚᱱᱟᱯᱮ᱾ ᱵᱮᱥ ᱛᱮᱫᱚ ᱱᱟᱦᱟᱜ ᱦᱚᱭᱛᱳ ᱠᱟᱛᱷᱟ ᱠᱚ ᱵᱟᱹᱧ ᱟᱸᱡᱚᱢ ᱦᱚᱪᱚ ᱫᱟᱲᱮᱭᱟᱯᱮ, ᱫᱚᱢᱮ ᱠᱚ ᱦᱟᱞᱞᱟᱭᱮᱫᱼᱟ ᱱᱚᱰᱮ᱾ ᱱᱚᱰᱮ ᱤᱧ ᱛᱮᱦᱮᱧ ᱢᱚᱥᱟᱵᱩᱱᱤᱧ ᱦᱮᱡ ᱟᱠᱟᱱᱟ ᱟᱨ ᱱᱚᱰᱮ ᱢᱤᱫᱴᱟᱝ ᱢᱩᱵᱷᱤ ᱥᱩᱴᱤᱝ ᱦᱩᱭᱩᱜ ᱠᱟᱱᱟ᱾ ᱟᱨ ᱱᱚᱰᱮ ᱢᱤᱫᱴᱟᱝ ᱵᱟᱹᱵᱩ ᱱᱟᱦᱟᱜ ᱧᱟᱢ ᱦᱩᱭ ᱟᱠᱟᱱᱟ, ᱩᱱᱤ ᱫᱚ ᱟᱵᱚ ᱜᱟᱛᱟᱠ ᱨᱤᱱᱤᱡ ᱠᱟᱱᱟᱭ, ᱥᱟᱱᱛᱟᱲ ᱜᱟᱛᱟᱠ ᱨᱤᱱᱤᱡ᱾ ᱩᱱᱤ ᱵᱟᱹᱵᱩ ᱱᱚᱣᱟ ᱢᱩᱵᱷᱤ ᱨᱮ ᱦᱮᱡ ᱟᱠᱟᱱᱟ᱾ ᱟᱫᱚ ᱩᱱᱤ ᱥᱟᱞᱟᱜ ᱧᱟᱯᱟᱢ ᱦᱩᱭ ᱟᱠᱟᱱᱟ, ᱩᱱᱤ ᱥᱟᱞᱟᱜ ᱜᱮ ᱱᱤᱛᱚᱜ ᱫᱚᱵᱚ ᱩᱯᱨᱩᱢᱚᱜᱼᱟ᱾ ᱟᱨ ᱢᱤᱫ ᱵᱟᱨ ᱠᱟᱛᱷᱟ ᱩᱱᱤ ᱥᱟᱞᱟᱜ ᱪᱮᱫ ᱠᱚᱵᱚ ᱨᱚᱯᱚᱲ ᱧᱚᱜᱚᱜᱼᱟ, ᱚᱱᱟ ᱠᱚ ᱠᱟᱹᱴᱤᱡ ᱟᱸᱡᱚᱢ ᱛᱟᱵᱚᱱ ᱯᱮ ᱛᱟᱦᱚᱞᱮ᱾ ᱟᱪᱪᱷᱟ ᱵᱟᱹᱵᱩ, ᱢᱟ ᱡᱚᱦᱟᱨ᱾ ᱟᱪᱪᱷᱟ ᱵᱟᱹᱵᱩ, ᱫᱤᱥᱚᱢ ᱦᱚᱲ ᱠᱚ ᱠᱟᱹᱴᱤᱡ ᱟᱢᱟᱜ ᱩᱯᱨᱩᱢ ᱮᱢ ᱞᱟᱹᱭ ᱢᱮ᱾ ᱤᱧᱟᱹᱜ ᱧᱩᱛᱩᱢ ᱠᱷᱮᱨᱟᱞ ᱢᱩᱨᱢᱩ ᱱᱟᱦᱟᱜ, ᱟᱹᱛᱩ ᱦᱩᱭᱩᱜ ᱠᱟᱱᱟ ᱯᱟᱛᱷᱚᱨᱜᱚᱲᱟ, ᱚᱱᱟ ᱢᱚᱥᱟᱢᱤᱱᱤ ᱠᱟᱹᱱᱟᱹᱧ ᱦᱟᱸᱜ᱾ ᱛᱚ ᱚᱱᱟ ᱮᱰᱤᱴ ᱤᱭᱟᱹ ᱵᱟᱪᱷᱟᱣ ᱠᱟᱱᱟ ᱚᱱᱟ ᱫᱚ᱾ ᱦᱮᱸ, ᱦᱮᱸ, ᱦᱳᱭ, ᱴᱷᱤᱠ᱾ ᱦᱳᱭ, ᱦᱚᱨᱚᱵᱚᱨᱚᱜ ᱠᱟᱱᱟ ᱠᱚ, ᱢᱟ᱾ ᱟᱫᱚ ᱠᱟᱛᱷᱟ ᱦᱩᱭᱩᱜ ᱠᱟᱱᱟ, ᱟᱹᱞᱤᱧᱟᱜ ᱧᱩᱛᱩᱢ ᱠᱷᱮᱨᱟᱞ ᱢᱩᱨᱢᱩ ᱱᱟᱦᱟᱜ, ᱟᱹᱛᱩ ᱫᱚ ᱯᱟᱛᱷᱚᱨᱜᱚᱲᱟ ᱠᱟᱱᱟ ᱱᱟᱦᱟᱜ᱾ ᱟᱨ ᱢᱚᱥᱟᱵᱚᱱᱤ᱾ क्या हुआ? शिफ्टिंग हुआ, कोई बोलेगा? ᱟᱞᱮ ᱫᱚ᱾ देखो, उसका रनिंग वाला सीन बाकी है ना? ᱱᱤᱛᱚᱜ ᱫᱚ ᱯᱟᱲᱦᱟᱣ ᱠᱟᱛᱮ ᱞᱮ ᱚᱰᱚᱠ ᱠᱟᱱᱟ ᱱᱟᱦᱟᱜ᱾ भाई, गाड़ी वाली शिफ्टिंग नहीं है, शॉट वाली शिफ्टिंग है ये। ᱚᱰᱚᱠ ᱠᱟᱱᱟ ᱱᱟᱦᱟᱜ᱾ ᱟᱨ ᱱᱤᱛ ᱞᱮᱠᱟᱛᱮ ᱡᱟᱦᱟᱸᱭ ᱱᱚᱰᱮ ᱯᱷᱤᱞᱢ ᱨᱮ ᱢᱮᱱᱟᱭ, ᱩᱱᱤ ᱫᱚ ᱟᱞᱮ ᱤᱭᱟᱹ ᱠᱟᱱ ᱜᱮᱭᱟ, ᱜᱟᱛᱮ ᱠᱚᱲᱟ ᱠᱟᱱᱟᱭ ᱱᱟᱦᱟᱜ, ᱡᱟᱦᱟᱸ ᱚᱸᱰᱮ ᱠᱷᱚᱱ ᱵᱮᱱᱟᱣ ᱯᱟᱲᱦᱟᱣ ᱠᱟᱱᱟ᱾ ᱱᱚᱰᱮ ᱱᱟᱦᱟᱜ ᱢᱤᱫᱴᱮᱡ ᱥᱚᱨᱴ ᱫᱚ ᱵᱟᱝ, ᱣᱮᱵ ᱥᱤᱨᱤᱡᱽ ᱠᱟᱱᱟ ᱱᱟᱦᱟᱜ ᱱᱚᱣᱟ ᱫᱚ᱾ 7 ᱮᱯᱤᱥᱳᱰ ᱣᱮᱵ ᱥᱤᱨᱤᱡᱽ ᱠᱟᱱᱟ, ᱡᱟᱦᱟᱸ ᱱᱚᱰᱮ ᱥᱩᱴᱤᱝ ᱞᱮ ᱠᱚᱨᱟᱣᱮᱫᱟ᱾ ᱱᱚᱰᱮ ᱦᱩᱭᱩᱜ ᱠᱟᱱᱟ, 15 ᱛᱟᱹᱨᱤᱠᱷ ᱠᱷᱚᱱ ᱞᱮ ᱮᱦᱚᱵ ᱟᱠᱟᱫᱟ᱾ ᱛᱮᱦᱮᱧ ᱦᱩᱭᱩᱜ ᱠᱟᱱᱟ 26, 9 ᱫᱤᱱ ᱦᱩᱭᱩᱜ ᱠᱟᱱᱟ᱾ ᱟᱫᱚ ᱱᱚᱰᱮ ᱛᱤᱱ ᱫᱤᱱ ᱟᱨ 30 ᱛᱟᱹᱨᱤᱠᱷ ᱫᱷᱟᱹᱵᱤᱡ ᱢᱮᱱᱟᱜᱼᱟ᱾ 5-6 ᱫᱤᱱ ᱜᱟᱱ ᱢᱮᱱᱟᱜᱼᱟ᱾ ᱟᱨ ᱵᱟᱹᱵᱩ, ᱱᱚᱣᱟ ᱠᱟᱹᱢᱤ ᱨᱮ ᱟᱢ ᱪᱮᱫ ᱞᱮᱠᱟᱛᱮᱢ ᱟᱬᱜᱚᱭᱮᱱᱟ? ᱚᱠᱚᱭᱟᱜ ᱩᱫᱽᱜᱟᱹᱣ ᱛᱮ? ᱱᱚᱣᱟ ᱫᱚ ᱦᱩᱭᱩᱜ ᱠᱟᱱᱟ ᱡᱮ ᱤᱱᱴᱟᱨ ᱯᱟᱥ ᱠᱟᱛᱮ ᱤᱧ, ᱢᱟᱱᱮ ᱡᱮᱜᱮᱛ ᱡᱟᱠᱟᱛ ᱢᱟᱥ ᱠᱚᱢ ᱤᱧ ᱯᱟᱲᱦᱟᱣ ᱮᱱᱟ, ᱢᱟᱥ ᱠᱚᱢᱤᱭᱩᱱᱤᱠᱮᱥᱚᱱ ᱯᱟᱲᱦᱟᱣ ᱮᱱᱟ᱾ ᱩᱱ ᱫᱚ ᱱᱟᱣᱟ ᱠᱳᱨᱥ ᱚᱱᱟ ᱫᱚᱠᱚ ᱞᱟᱹᱜᱩ ᱟᱠᱟᱫ ᱛᱟᱦᱮᱸᱫ᱾ ᱚᱱᱟ ᱠᱳᱨᱥ ᱞᱟᱹᱜᱩ ᱠᱟᱛᱮ, ᱚᱱᱟ ᱨᱮ ᱢᱤᱫᱴᱮᱱ ᱥᱚᱨᱴ ᱤᱭᱟᱹ ᱛᱟᱦᱮᱸ ᱞᱮᱱᱟ, ᱚᱯᱥᱚᱱ ᱛᱟᱦᱮᱸ ᱠᱟᱱᱟ ᱯᱷᱤᱞᱢ ᱢᱮᱠᱤᱝ ᱨᱮ᱾ ᱚᱱᱟ ᱯᱷᱤᱞᱢ ᱢᱮᱠᱤᱝ ᱨᱮ ᱠᱤᱪᱷᱩ ᱦᱚᱲ ᱧᱟᱢ ᱠᱮᱫ ᱠᱚᱛᱮ ᱟᱨ ᱚᱱᱟ ᱨᱮ ᱧᱟᱯᱟᱢ ᱢᱮᱱ ᱛᱮᱜᱮ ᱩᱱᱠᱩ ᱥᱟᱶ ᱛᱮᱜᱮ ᱟᱨᱦᱚᱸ ᱢᱟᱱᱮ ᱜᱨᱩᱯ ᱞᱮᱠᱟ ᱞᱮ ᱡᱚᱲᱟᱣ ᱮᱱᱟ ᱚᱸᱰᱮ᱾ ᱵᱟᱨᱭᱟ ᱢᱮᱱᱟᱜᱼᱟ᱾ अरे, गाड़ी अभी मत लगाओ, अभी शिफ्टिंग नहीं है। ᱚᱱᱟ ᱠᱷᱚᱱ ᱜᱮ ᱦᱟᱱᱛᱮ ᱮᱦᱚᱵ ᱤᱫᱤᱭᱮᱱᱟ᱾ ᱛᱟᱭᱚᱢ ᱛᱮᱫᱚ ᱱᱚᱣᱟ ᱮᱠᱴᱤᱝ ᱵᱟᱨᱮ ᱛᱮ ᱯᱩᱱ ᱟᱯᱟᱨ ᱴᱷᱤᱠᱟᱹ ᱧᱟᱢ ᱠᱮᱫ ᱡᱮ ᱯᱟᱲᱦᱟᱣ ᱠᱚ ᱱᱚᱣᱟ ᱢᱤᱰᱤᱭᱟᱢ ᱛᱮ, ᱯᱷᱤᱞᱢ ᱵᱮᱱᱟᱣ ᱛᱮ, ᱯᱷᱤᱞᱢ ᱥᱠᱩᱞ ᱢᱮᱱᱟᱜᱼᱟ᱾ ᱵᱟᱹᱵᱩ, ᱛᱟᱦᱞᱮ ᱱᱚᱣᱟ ᱞᱟᱹᱜᱤᱫ ᱛᱮᱫᱚ ᱟᱞᱟᱫᱟ ᱛᱮ ᱯᱟᱲᱦᱟᱜ ᱦᱩᱭᱩᱜᱼᱟ, ᱟᱞᱟᱫᱟ ᱠᱳᱨᱥ? ᱯᱟᱲᱦᱟᱣ ᱞᱮᱠᱷᱟᱱ ᱵᱷᱟᱹᱜᱤᱜᱼᱟ᱾ ᱟᱨ ᱢᱮᱡᱚᱨᱤᱴᱤ ᱫᱚ ᱚᱱᱠᱟ ᱢᱮᱱᱟᱜᱼᱟ ᱡᱟᱦᱟᱸ ᱵᱟᱠᱚ ᱯᱟᱲᱦᱟᱣ ᱟᱠᱟᱱ ᱜᱮᱭᱟ᱾ ᱟᱫᱚ ᱤᱧᱟᱹᱜ ᱩᱭᱦᱟᱹᱨ ᱛᱮᱫᱚ ᱟᱵᱚ ᱡᱟᱦᱟᱸᱭ ᱥᱟᱱᱛᱟᱲ ᱠᱚ ᱢᱮᱱᱟᱜ ᱠᱚᱣᱟ, ᱡᱟᱦᱟᱸᱭᱟᱜ ᱨᱤᱥᱳᱨᱥ ᱵᱟᱹᱱᱩᱜᱼᱟ ᱥᱮ ᱩᱱᱠᱩ ᱰᱟᱭᱨᱮᱠᱴ ᱵᱚᱢᱵᱮ ᱪᱟᱞᱟᱜ ᱵᱟᱹᱱᱩᱜ ᱟᱱᱟ, ᱯᱟᱲᱦᱟᱣ ᱠᱟᱛᱮ ᱵᱚᱱ ᱪᱟᱞᱟᱜ ᱠᱷᱟᱱ ᱠᱟᱹᱡ ᱟᱞᱜᱟ ᱧᱚᱜᱚᱜᱼᱟ ᱡᱟᱦᱟᱸ ᱠᱚ᱾ ᱟᱨ ᱵᱟᱹᱵᱩ, ᱱᱚᱣᱟ ᱨᱮᱫᱚ ᱛᱟᱦᱞᱮ ᱟᱢ ᱛᱤᱱᱟᱹᱜ ᱚᱱᱟ ᱤᱭᱟᱹ ᱫᱚ ᱵᱟᱢ ᱫᱮᱠᱷᱟᱣ ᱠᱚᱣᱟ, ᱦᱮᱸ? ᱚᱸᱰᱮ ᱡᱟᱦᱟᱸ ᱠᱚ ᱤᱭᱟᱹ ᱠᱟᱱᱟ᱾ ᱮ ᱵᱟᱹᱵᱩ, ᱮ ᱵᱟᱹᱵᱩ, ᱦᱟᱯᱮ ᱠᱟᱹᱴᱤᱡ ᱞᱤᱧ, ᱦᱳᱭ, ᱱᱚᱣᱟ ᱨᱮ ᱟᱢ ᱪᱮᱫ ᱞᱮᱠᱟ ᱨᱟᱹᱥᱠᱟᱹᱢ ᱵᱩᱡᱷᱟᱹᱣᱮᱫᱼᱟ? ᱪᱮᱫ ᱞᱮᱠᱟ ᱨᱮᱥᱯᱚᱱᱥ ᱮᱢ ᱧᱟᱢ ᱮᱫᱟ? ᱨᱮᱥᱯᱚᱱᱥ ᱫᱚ ᱵᱷᱟᱹᱜᱤ ᱜᱮᱭᱟ᱾ ᱟᱨ ᱱᱤᱛᱚᱜ ᱥᱟᱱᱛᱟᱞᱤ ᱥᱤᱱᱮᱢᱟ ᱢᱟ ᱟᱵᱚ ᱢᱟ ᱵᱮᱥ ᱜᱮᱵᱚᱱ ᱵᱮᱱᱟᱣᱮᱫᱼᱟ, ᱵᱮᱱᱟᱣ ᱠᱟᱱᱟ, ᱟᱨ ᱚᱰᱤᱭᱮᱱᱥ ᱦᱚᱸ ᱢᱮᱱᱟᱜ ᱠᱚᱣᱟ᱾ ᱦᱮᱸ᱾ ᱡᱟᱦᱟᱸ ᱴᱤᱠᱤᱴ ᱦᱟᱛᱟᱣ ᱠᱟᱛᱮ ᱡᱟᱛᱨᱟ ᱧᱮᱞ ᱨᱮᱭᱟᱜ ᱡᱟᱦᱟᱸ ᱟᱵᱚᱣᱟᱜ ᱠᱟᱞᱪᱟᱨ ᱢᱮᱱᱟᱜᱼᱟ, ᱦᱳᱭ᱾ ᱚᱱᱟ ᱮᱴᱟᱜ ᱟᱹᱫᱤᱵᱟᱹᱥᱤ ᱥᱮ ᱮᱴᱟᱜ ᱦᱚᱲ ᱴᱷᱮᱱ ᱱᱚᱣᱟ ᱡᱤᱱᱤᱥ ᱵᱟᱹᱱᱩᱜᱼᱟ᱾ ᱟᱵᱚ ᱴᱷᱮᱱ ᱱᱚᱣᱟ ᱢᱟᱲᱟᱝ ᱠᱷᱚᱱ ᱢᱮᱱᱟᱜᱼᱟ ᱡᱮ ᱴᱤᱠᱤᱴ ᱦᱟᱛᱟᱣ ᱠᱟᱛᱮ ᱟᱵᱚ ᱡᱟᱦᱟᱸ ᱢᱤᱫᱴᱟᱝ ᱡᱟᱛᱨᱟ ᱥᱮ ᱱᱟᱴᱚᱠ ᱠᱚᱵᱚᱱ ᱧᱮᱞᱟ᱾ ᱚᱱᱟ ᱨᱮ ᱯᱚᱨᱚᱢᱯᱚᱨᱟ ᱢᱮᱱᱟᱜᱼᱟ᱾ ᱥᱤᱱᱮᱢᱟ ᱞᱟᱹᱜᱤᱫ ᱫᱚ ᱟᱹᱰᱤ, ᱢᱟᱱᱮ, ᱠᱚᱥᱴᱚ ᱵᱟᱭ ᱵᱩᱡᱷᱟᱹᱣ ᱞᱮᱱᱟ᱾ ᱦᱚᱲ ᱴᱤᱠᱤᱴ ᱠᱟᱛᱮ ᱥᱤᱱᱮᱢᱟ ᱠᱚ ᱧᱮᱞᱮᱫ᱾ ᱦᱮᱸ᱾ ᱟᱨ ᱱᱤᱛᱚᱜ ᱪᱤᱠᱟᱹᱜ ᱠᱟᱱᱟ ᱥᱮ ᱟᱹᱰᱤ ᱜᱚᱴᱟᱝ ᱚᱸᱰᱮ ᱠᱷᱚᱱ ᱯᱟᱲᱦᱟᱣ ᱠᱟᱛᱮ ᱞᱮ ᱚᱰᱚᱠ ᱮᱱᱟ ᱱᱟᱦᱟᱜ, ᱜᱨᱩᱯ ᱞᱮᱠᱟ ᱞᱮ ᱵᱮᱱᱟᱣᱮᱫᱼᱟ᱾ ᱟᱨ ᱤᱧ ᱟᱥᱟᱭᱮᱫᱼᱟ ᱡᱮ ᱵᱟᱝ ᱟᱨ ᱪᱮᱫ ᱦᱩᱭᱩᱜ ᱠᱟᱱ ᱫᱤᱱ ᱦᱟᱸᱜ, ᱱᱚᱝᱠᱟ ᱟᱨᱦᱚᱸ ᱵᱮᱥ ᱵᱮᱥ ᱛᱮᱵᱚᱱ ᱵᱮᱱᱟᱣ ᱤᱫᱤᱭᱟ ᱱᱟᱦᱟᱜ ᱞᱟᱦᱟ ᱥᱮᱫ᱾ ᱮ ᱵᱟᱹᱵᱩ, ᱟᱢ ᱥᱟᱞᱟᱜ ᱟᱨ ᱛᱤᱱᱟᱹᱜ ᱢᱮᱱᱟᱜ ᱠᱚᱣᱟ? ᱥᱟᱸᱜᱮ ᱢᱮᱱᱟᱜ ᱠᱚᱣᱟ᱾ ᱤᱧ ᱥᱟᱞᱟᱜ ᱱᱚᱰᱮ ᱜᱮ ᱢᱮᱱᱟᱭᱟ, ᱢᱤᱫᱴᱤᱡ ᱢᱟᱱᱥᱤᱝ ᱵᱟᱥᱠᱮ ᱢᱮᱱᱟᱭᱟ᱾ ᱩᱱᱤ ᱥᱟᱶᱛᱮ ᱟᱨᱦᱚᱸ ᱢᱮᱱᱟᱜ ᱠᱚᱣᱟ ᱟᱵᱚ ᱥᱟᱱᱛᱟᱲ ᱛᱮ, ᱤᱧ ᱞᱮᱠᱟ ᱠᱨᱤᱥᱱᱟ ᱥᱚᱨᱮᱱ ᱢᱮᱱᱟᱭᱟ, ᱩᱱᱤ ᱫᱚ ᱠᱮᱢᱮᱨᱟᱢᱮᱱ ᱠᱟᱱᱟᱭ᱾ ᱟᱨ ᱤᱧ ᱰᱟᱭᱨᱮᱠᱥᱚᱱ ᱨᱮ ᱢᱮᱱᱟᱭᱟ᱾ ᱵᱟᱝ, ᱵᱚᱢᱵᱮ ᱨᱮ ᱢᱮᱱᱟᱭᱟ᱾ ᱩᱱᱤ ᱦᱚᱸ ᱱᱤᱛᱚᱜ ᱤᱭᱟᱹ ᱥᱩᱴ ᱮᱫᱼᱟ ᱱᱟᱦᱟᱜ, ᱯᱷᱤᱞᱢ ᱮ ᱥᱩᱴ ᱮᱫᱼᱟ ᱱᱟᱦᱟᱜ᱾ ᱱᱚᱣᱟ ᱡᱟᱫᱩᱜᱚᱨ ᱥᱮᱫ ᱨᱮ ᱥᱩᱴ ᱠᱚ ᱢᱮᱱᱟᱜᱼᱟ ᱱᱟᱦᱟᱜ, ᱦᱤᱡᱩᱜ ᱦᱟᱯᱮ 15-20 ᱫᱤᱱ ᱯᱚᱨᱮ ᱱᱟᱦᱟᱜ ᱞᱟᱹᱭᱮᱫ ᱛᱟᱦᱮᱸᱫ᱾ ᱟᱨ ᱠᱨᱤᱥᱱᱟ ᱥᱚᱨᱮᱱ ᱢᱮᱱᱟᱭᱟ, ᱤᱧ ᱢᱮᱱᱟᱭᱟ, ᱥᱮᱨᱟᱞ ᱢᱩᱨᱢᱩ, ᱤᱱᱟᱹ ᱯᱚᱨᱮ ᱥᱚᱧᱡᱚᱭ ᱴᱩᱰᱩ ᱢᱮᱱᱟᱭᱟ, ᱟᱨ ᱨᱚᱵᱤᱨᱟᱡᱽ ᱢᱩᱨᱢᱩ ᱢᱮᱱᱟᱭᱟ, ᱟᱨ ᱟᱨᱦᱚᱸ ᱟᱨ ᱛᱟᱭᱚᱢ ᱛᱮ ᱟᱨᱦᱚᱸ ᱵᱚᱞᱚ ᱠᱟᱛᱮ ᱢᱮᱱᱟᱜ ᱠᱚ, ᱯᱟᱲᱦᱟᱜ ᱠᱟᱱ ᱜᱮᱭᱟ ᱠᱚ᱾ ᱟᱨ ᱯᱷᱤᱞᱢ ᱥᱠᱩᱞ ᱞᱮᱠᱟᱛᱮ ᱵᱟᱨᱭᱟ ᱡᱟᱭᱜᱟ ᱨᱮ ᱯᱟᱲᱦᱟᱜ ᱟᱠᱚ, ᱠᱳᱞᱠᱟᱛᱟ ᱨᱮ ᱢᱤᱫᱴᱤᱡ, ᱯᱩᱱᱟ ᱨᱮ᱾ ᱟᱫᱚ ᱯᱩᱱᱟ ᱠᱷᱚᱱ ᱯᱟᱲᱦᱟᱣ ᱫᱚ ᱠᱳᱞᱠᱟᱛᱟ ᱨᱮ ᱩᱱᱟᱹᱜ ᱥᱟᱸᱜᱮ ᱜᱮ ᱢᱮᱱᱟᱜ ᱠᱚᱣᱟ᱾ ᱟᱨ ᱱᱚᱣᱟ ᱫᱚ ᱛᱤᱱᱟᱹᱜ ᱥᱮᱨᱢᱟ ᱨᱮᱱᱟᱜ ᱠᱳᱨᱥ? 3 ᱥᱮᱨᱢᱟ ᱨᱮᱱᱟᱜ ᱠᱳᱨᱥ ᱠᱟᱱᱟ᱾ ᱟᱪᱪᱷᱟ, ᱟᱢ ᱪᱮᱫ ᱞᱮᱠᱟᱛᱮᱢ ᱩᱭᱦᱟᱹᱨ ᱜᱚᱫ ᱠᱮᱫᱟ? ᱯᱟᱲᱦᱟᱜ ᱯᱟᱲᱦᱟᱜ ᱛᱮᱜᱮ ᱛᱚᱢ ᱩᱭᱦᱟᱹᱨ ᱠᱮᱫᱟ ᱱᱚᱣᱟ ᱨᱮ ᱤᱧ ᱥᱮᱱ ᱮᱴᱟᱜ ᱪᱟᱹᱠᱨᱤ ᱠᱚ ᱵᱟᱝ ᱪᱮᱥᱴᱟ ᱠᱟᱛᱮ ᱱᱚᱣᱟ ᱨᱮ ᱵᱮᱱᱟᱣ? ᱪᱟᱹᱠᱨᱤ ᱨᱮᱭᱟᱜ ᱱᱚᱝᱠᱟ ᱛᱟᱦᱮᱸ ᱠᱟᱱᱟ ᱡᱮ ᱵᱟᱝᱟ, ᱯᱩᱭᱥᱟᱹ ᱦᱤᱡᱩᱜ ᱫᱚᱨᱠᱟᱨ᱾ ᱟᱫᱚ ᱱᱚᱣᱟᱧ ᱪᱤᱠᱟᱹ ᱧᱟᱢ ᱠᱮᱫᱟ ᱡᱮ ᱱᱚᱣᱟ ᱨᱮ ᱯᱩᱭᱥᱟᱹ ᱢᱮᱱᱟᱜᱼᱟ᱾ ᱦᱮᱸ ᱥᱮ, ᱯᱨᱚᱯᱷᱮᱥᱚᱱᱟᱞᱤ ᱱᱚᱣᱟ ᱨᱮ ᱠᱟᱹᱢᱤ ᱜᱟᱱᱚᱜᱼᱟ ᱥᱮ ᱱᱚᱣᱟᱛᱮ ᱯᱷᱮᱢᱤᱞᱤ ᱪᱟᱞᱟᱣ ᱫᱟᱲᱮᱭᱟᱜᱼᱟ, ᱚᱱᱟ ᱨᱮᱭᱟᱜ ᱠᱚᱱᱯᱷᱤᱰᱮᱱᱥ ᱤᱧ ᱴᱷᱤᱠᱟᱹ ᱧᱟᱢ ᱠᱮᱫᱟ ᱡᱮ ᱵᱟᱝᱟ, ᱵᱮᱱᱟᱣᱮᱫ ᱠᱚ ᱦᱚᱲ᱾ ᱟᱵᱚ ᱫᱚ ᱠᱚᱢ ᱢᱮᱱᱟᱜ ᱵᱚᱱᱟ, ᱵᱟᱦᱨᱮ ᱠᱷᱚᱱ ᱫᱚ ᱟᱨᱦᱚᱸ ᱰᱷᱮᱨ ᱢᱮᱱᱟᱜ ᱠᱚᱣᱟ᱾ ᱦᱮᱸ ᱥᱮ᱾ ᱵᱟᱹᱵᱩ, ᱡᱟᱦᱟᱸᱭ ᱠᱚ ᱡᱩᱫᱤ ᱱᱚᱣᱟ ᱨᱮ ᱦᱤᱡᱩᱜ ᱥᱟᱱᱟ ᱠᱚᱣᱟ, ᱛᱟᱦᱚᱞᱮ ᱩᱱᱠᱩ ᱚᱠᱟ ᱞᱮᱠᱟ ᱦᱚᱨ ᱰᱟᱦᱟᱨ ᱛᱮᱠᱚ ᱦᱮᱡ ᱞᱮᱱᱠᱷᱟᱱ ᱫᱚ ᱵᱟᱝ, ᱛᱤᱱᱟᱹᱜ ᱮᱰᱩᱠᱮᱥᱚᱱ ᱫᱚᱨᱠᱟᱨᱚᱜᱼᱟ ᱱᱚᱣᱟ ᱨᱮ, ᱪᱮᱫ ᱞᱮᱠᱟ ᱛᱮᱠᱚ ᱦᱤᱡᱩᱜᱼᱟ? ᱠᱤᱪᱷᱩ ᱵᱮᱥᱤᱠ ᱮᱰᱩᱠᱮᱥᱚᱱ ᱢᱟ ᱫᱚᱨᱠᱟᱨ ᱜᱮ, ᱦᱮᱸ ᱥᱮ᱾ ᱟᱨ ᱤᱧᱟᱹᱜ ᱢᱮᱱ ᱛᱮᱫᱚ ᱡᱚᱛᱚ ᱯᱷᱤᱞᱢ ᱥᱠᱩᱞ ᱪᱟᱞᱟᱜ ᱫᱚᱨᱠᱟᱨ, ᱵᱟᱝᱠᱷᱟᱱ ᱵᱷᱟᱹᱜᱤ ᱡᱟᱦᱟᱸᱭ ᱠᱚ ᱠᱟᱹᱢᱤ ᱠᱟᱱᱟ ᱩᱱᱠᱩ ᱦᱚᱲ ᱮᱥᱤᱥᱴ ᱠᱚ ᱞᱮᱠᱷᱟᱱ ᱫᱚ ᱵᱷᱟᱹᱜᱤᱜᱼᱟ, ᱦᱮᱸ ᱥᱮ᱾ ᱛᱟᱦᱚᱞᱮ ᱱᱚᱣᱟ ᱞᱟᱹᱜᱤᱫ ᱛᱮᱫᱚ ᱢᱟᱱᱮ ᱢᱤᱫᱴᱟᱝ ᱪᱮᱱᱮᱞ ᱦᱚᱸ ᱢᱮᱱᱟᱜᱼᱟ ᱱᱚᱝᱠᱟ ᱡᱮ ᱪᱟᱞᱟᱜ ᱜᱟᱱᱚᱜᱼᱟ? ᱚᱱᱠᱟ ᱪᱮᱱᱮᱞ ᱞᱮᱠᱟ ᱛᱮᱫᱚ ᱵᱟᱹᱱᱩᱜ ᱟᱱᱟ, ᱮᱱᱠᱷᱟᱱ ᱡᱟᱦᱟᱸ ᱛᱤᱱᱟᱹᱜ ᱜᱮ ᱟᱵᱚ ᱥᱟᱱᱛᱟᱲ ᱠᱚ ᱢᱮᱱᱟᱜ ᱠᱚᱣᱟ, ᱤᱭᱟᱹ ᱠᱚ, ᱱᱟᱣᱟ ᱜᱤᱫᱽᱨᱟᱹ ᱠᱚ ᱵᱮᱱᱟᱣ ᱥᱟᱱᱟᱭᱮᱫ ᱠᱚᱣᱟ, ᱢᱟᱱᱥᱤᱝ, ᱩᱱᱠᱩ ᱠᱚ ᱞᱟᱹᱜᱤᱫ ᱱᱚᱣᱟ ᱢᱤᱫᱴᱮᱱ ᱤᱭᱟᱹ ᱜᱟᱱᱚᱜᱼᱟ ᱡᱮ ᱪᱟᱞᱟᱜ ᱞᱟᱹᱜᱤᱫ᱾ ᱩᱱᱤ ᱠᱟᱱ ᱢᱟᱱᱥᱤᱝ ᱵᱟᱥᱠᱮ ᱡᱟᱦᱟᱸᱭ ᱱᱮᱛᱟᱨ ᱪᱮᱫ ᱚᱞᱚᱜ ᱠᱟᱱᱟ ᱱᱟᱦᱟᱜ᱾ ᱦᱳᱭ, ᱟᱫᱚ ᱱᱟᱦᱟᱜ ᱱᱤᱛᱚᱜ ᱵᱟᱯᱞᱟ ᱨᱮᱱᱟᱜ ᱜᱚᱞᱯᱚ ᱦᱩᱭ ᱠᱚᱜᱼᱟ᱾ ᱦᱮᱸ, ᱦᱮᱸ᱾ मेरा और समझ का किसका भी। ᱟᱨ मेरा, मेरा, मेरा। मेरा? ᱱᱩᱭ ᱫᱚ आपको दिया था यार? इसके पास है। देखो ना एक बार। ᱟᱨ ᱦᱚᱸ ᱮᱴᱟᱜ ᱞᱳᱠᱮᱥᱚᱱ ᱨᱮ ᱪᱟᱞᱟᱜ ᱞᱟᱹᱜᱤᱫ᱾ ᱟᱪᱪᱷᱟ, ᱟᱪᱪᱷᱟ, ᱴᱷᱤᱠ ᱜᱮᱭᱟ᱾ ᱢᱟ ᱛᱚᱵᱮ, ᱢᱟ, ᱤᱧ ᱛᱚᱨᱚᱯ ᱠᱷᱚᱱᱟᱜ ᱢᱟ ᱟᱭᱢᱟ ᱥᱟᱨᱦᱟᱣ ᱜᱮ ᱛᱟᱦᱮᱸᱱᱟ᱾ ᱟᱨ ᱵᱟᱹᱵᱩ, ᱟᱢᱟᱜ ᱩᱯᱨᱩᱢ ᱠᱟᱹᱴᱤᱡ ᱞᱟᱹᱭ ᱧᱚᱜ ᱢᱮ᱾ ᱮᱠ ᱢᱤᱱᱤᱴ, ᱮᱠ ᱢᱤᱱᱤᱴ᱾ ᱦᱳᱭ, ᱤᱧᱟᱹᱜ ᱧᱩᱛᱩᱢ ᱫᱚ, ᱡᱚᱦᱟᱨ, ᱡᱚᱦᱟᱨ᱾ ᱤᱧᱟᱹᱜ ᱧᱩᱛᱩᱢ ᱫᱚ ᱢᱟᱱᱥᱤᱝ ᱵᱟᱥᱠᱮ᱾ ᱟᱨ ᱤᱧ ᱫᱚ ᱱᱚᱣᱟ ᱚᱲᱟᱜ ᱫᱚ ᱵᱟᱦᱨᱟᱜᱚᱲᱟ ᱥᱩᱨ, ᱵᱮᱱᱟᱜᱟᱲᱤᱭᱟ᱾ ᱵᱮᱱᱟᱜᱟᱲᱤᱭᱟ᱾ ᱦᱳᱭ, ᱦᱳᱭ᱾ ᱟᱨ ᱵᱟᱹᱵᱩ, ᱟᱢ ᱱᱚᱣᱟ ᱨᱮ ᱛᱤᱥ ᱠᱷᱚᱱᱮᱢ ᱠᱟᱹᱢᱤ ᱠᱟᱱᱟ? ᱤᱧ 2017 ᱠᱷᱚᱱᱟᱜ, ᱟᱹᱰᱤ ᱥᱚᱨᱴ ᱜᱮ ᱦᱟᱸᱜ ᱤᱧ ᱢᱮᱱᱮᱫᱼᱟ, 2017 ᱠᱷᱚᱱ ᱢᱤᱱᱟᱹᱧᱟ᱾ ᱟᱪᱪᱷᱟ᱾ ᱢᱮᱱᱠᱷᱟᱱ ᱢᱟᱲᱟᱝ ᱫᱚ ᱮᱭᱥᱮ ᱜᱮ ᱮᱦᱚᱵ ᱦᱩᱭ ᱞᱮᱱᱟ, ᱠᱟᱹᱦᱱᱤ ᱠᱚ ᱚᱞ ᱛᱟᱦᱮᱸ ᱞᱮᱱᱟ᱾ ᱢᱚᱛᱞᱚᱵ ᱚᱲᱟᱜ ᱨᱮ ᱢᱟᱱᱮ ᱨᱟᱭᱴᱟᱨ ᱦᱤᱥᱟᱹᱵ ᱛᱮᱢ ᱛᱟᱦᱮᱸ ᱠᱟᱱᱟ ᱞᱟᱦᱟ? ᱦᱚᱸ, ᱚᱱᱠᱟ ᱛᱟᱦᱮᱸ ᱠᱟᱹᱱᱟᱹᱧ, ᱢᱟᱱᱮ ᱚᱲᱟᱜ ᱨᱮ ᱟᱞᱮ ᱥᱠᱩᱞ ᱠᱚᱨᱮ ᱠᱚ ᱛᱟᱦᱮᱸ ᱠᱟᱱᱟ ᱠᱚ, ᱢᱚᱛᱞᱚᱵ ᱯᱨᱤᱱᱥᱤᱯᱟᱞ ᱛᱟᱦᱮᱸ ᱠᱟᱱᱟ ᱵᱟᱵᱟ᱾ ᱟᱨ ᱠᱤᱛᱟᱹᱵ ᱠᱚ ᱟᱹᱰᱤ ᱜᱟᱱ ᱛᱟᱦᱮᱸ ᱠᱟᱱᱟ, ᱛᱚ ᱚᱱᱠᱟ ᱚᱱᱟ ᱠᱚᱜᱮ ᱯᱟᱲᱦᱟᱣ᱾ ᱪᱮᱫ ᱮᱱᱠᱷᱟᱱ? ᱵᱟᱵᱟᱣᱟᱜ ᱧᱩᱛᱩᱢ ᱫᱚ ᱪᱟᱢᱚ ᱵᱟᱥᱠᱮ᱾ ᱟᱪᱪᱷᱟ᱾ ᱴᱷᱤᱠ ᱜᱮᱭᱟ, ᱦᱳᱭ, ᱢᱟᱱᱮ ᱟᱹᱞᱤᱧ ᱫᱚ ᱢᱟᱥ ᱠᱚᱢᱤᱭᱩᱱᱤᱠᱮᱥᱚᱱ ᱠᱚᱨᱟᱣ ᱠᱮᱫᱼᱟ ᱞᱤᱧ ᱠᱚᱨᱤᱢ ᱥᱤᱴᱤ ᱠᱚᱞᱮᱡᱽ ᱠᱷᱚᱱᱟᱜ᱾ ᱟᱨ ᱤᱱᱟᱹ ᱯᱚᱨᱮ ᱥᱤᱱᱮᱢᱟ ᱥᱴᱟᱰᱤ ᱨᱮᱞᱤᱧ ᱯᱟᱲᱦᱟᱣ ᱠᱮᱫᱼᱟ᱾ ᱟᱨ ᱤᱱᱟᱹ ᱯᱚᱨᱮ ᱵᱷᱳᱯᱟᱞ ᱨᱮ, ᱵᱷᱳᱯᱟᱞ᱾ ᱟᱪᱪᱷᱟ, ᱚᱱᱟ ᱛᱤᱱ ᱥᱮᱨᱢᱟ ᱠᱳᱨᱥ? ᱚᱸᱰᱮ 2 ᱥᱟᱞ ᱨᱮᱱᱟᱜ, ᱚᱱᱟ ᱫᱚ ᱯᱩᱨᱟᱹ ᱛᱷᱤᱭᱳᱨᱤ ᱵᱮᱥᱤᱥ ᱛᱟᱦᱮᱱᱟ, ᱞᱚ ᱠᱚᱨᱮᱱᱟᱜ, ᱥᱤᱱᱮᱢᱟ ᱠᱚᱨᱮᱱᱟᱜ ᱵᱟᱨᱮᱛᱮ ᱛᱷᱤᱭᱳᱨᱤ ᱠᱚ ᱛᱟᱦᱮᱱᱟ, ᱣᱟᱨᱞᱰ ᱥᱤᱱᱮᱢᱟ ᱨᱮᱱᱟᱜ, ᱵᱷᱮᱜᱟᱨ ᱵᱷᱮᱜᱟᱨ ᱫᱤᱥᱚᱢ ᱨᱮᱱᱟᱜ ᱥᱤᱱᱮᱢᱟ᱾ ᱟᱨ ᱤᱱᱟᱹ ᱯᱚᱨᱮ FTI ᱦᱩᱭᱩᱜᱼᱟ, ᱡᱟᱦᱟᱸ ᱫᱚ ᱮᱥᱤᱭᱟ ᱨᱮ ᱢᱤᱫᱴᱟᱝ ᱜᱮ ᱢᱮᱱᱟᱜᱼᱟ ᱴᱚᱯ, ᱦᱮᱸ᱾ ᱦᱮᱸ ᱥᱮ, ᱣᱟᱨᱞᱰ ᱨᱮᱦᱚᱸ ᱯᱩᱨᱟᱹ ᱴᱚᱯ 10 ᱨᱮ ᱦᱤᱡᱩᱜᱼᱟ ᱚᱱᱟ ᱯᱷᱤᱞᱢ ᱥᱠᱩᱞ ᱫᱚ᱾ ᱟᱪᱪᱷᱟ᱾ ᱟᱨ ᱯᱩᱨᱟᱹ ᱤᱱᱰᱤᱭᱟ ᱠᱷᱚᱱᱟᱜ 10ᱴᱤ ᱜᱤᱫᱽᱨᱟᱹ ᱜᱮᱠᱚ ᱥᱤᱞᱮᱠᱴ ᱠᱚᱣᱟ᱾ ᱛᱚ ᱚᱱᱟ ᱨᱮᱱᱟᱜ ᱮᱠᱡᱟᱢ ᱦᱩᱭᱩᱜᱼᱟ, ᱤᱱᱴᱟᱨᱵᱷᱤᱭᱩ᱾ ᱦᱳᱭ, ᱦᱳᱭ᱾ ᱛᱚ ᱤᱧ 2022 ᱨᱤᱧ ᱥᱤᱞᱮᱠᱴ ᱞᱮᱱᱟ᱾ ᱟᱪᱪᱷᱟ᱾ ᱟᱵᱚ ᱥᱟᱱᱛᱟᱲ ᱫᱚ ᱟᱹᱰᱤ ᱠᱚᱢ ᱜᱮᱭᱟ ᱠᱚ, ᱵᱟᱨ ᱯᱮ ᱦᱚᱲ ᱜᱮᱠᱚ ᱛᱟᱦᱮᱸ ᱠᱟᱱᱟ ᱠᱮᱢᱯᱟᱥ ᱨᱮ᱾ ᱟᱫᱚ ᱚᱱᱠᱟᱛᱮ ᱚᱱᱟ ᱯᱟᱥ ᱦᱩᱭᱱᱟ ᱟᱨ ᱚᱸᱰᱮ ᱠᱷᱚᱱᱟᱜ ᱮᱦᱚᱵ ᱠᱟᱛᱮ ᱱᱤᱛᱚᱜ ᱠᱟᱹᱢᱤ ᱦᱟᱸᱜ ᱞᱮ ᱮᱦᱚᱵ ᱟᱠᱟᱫᱟ᱾ ᱮᱦᱚᱵ ᱟᱠᱟᱫᱟ᱾ ᱦᱳᱭ, ᱱᱤᱛᱚᱜ ᱟᱨ ᱛᱤᱱᱟᱹᱜ ᱥᱟᱸᱜᱮ ᱢᱮᱱᱟᱜ ᱯᱮᱭᱟ ᱵᱟᱹᱵᱩ ᱱᱚᱣᱟ ᱨᱮ? ᱱᱚᱣᱟ ᱨᱮ ᱟᱞᱮ ᱱᱚᱛᱮᱱ ᱠᱚ ᱴᱤᱢ ᱨᱮᱢᱟ ᱱᱤᱛᱚᱜ ᱠᱚᱢ ᱥᱮ ᱠᱚᱢ 200 ᱡᱚᱱ ᱜᱟᱱ ᱦᱚᱲ ᱢᱮᱱᱟᱜ ᱞᱮᱭᱟ᱾ ᱴᱷᱤᱠ ᱜᱮᱭᱟ, ᱟᱞᱮ ᱚᱰᱚᱠᱚᱜ ᱠᱟᱱᱟ᱾ ᱦᱳᱭ, ᱴᱷᱤᱠ ᱜᱮᱭᱟ ᱵᱟᱹᱵᱩ, ᱟᱨ ᱛᱟᱦᱚᱞᱮ ᱡᱚᱦᱟᱨ ᱜᱮ ᱛᱚᱵᱮ᱾ ᱦᱮᱸ, ᱴᱷᱤᱠ, ᱴᱷᱤᱠ᱾ ᱟᱨᱮ, ᱪᱩᱯ ᱛᱟᱦᱮᱱ᱾